ᱥᱟᱱᱟᱢ ᱜᱮ ᱥᱟᱹᱜᱩᱱ ᱫᱟᱨᱟᱢ ᱟᱵᱚ ᱠᱚᱣᱟᱜ ᱩᱯᱨᱩᱢ ᱪᱮᱱᱮᱞ ᱛᱟᱞᱟᱛᱮ᱾ ᱟᱨ ᱱᱤᱛ ᱢᱮᱱᱟᱭᱟ ᱟᱵᱚ ᱠᱚ ᱥᱟᱶ ᱡᱚᱯᱲᱟᱣ ᱢᱟᱱᱚᱛᱟᱱ ᱦᱮᱢᱚᱱᱛ ᱥᱮᱠᱚᱨ ᱢᱩᱨᱢᱩ᱾ ᱜᱚᱢᱠᱮ, ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭᱟ? ᱦᱮᱸ, ᱟᱹᱞᱤᱧᱟᱜ ᱧᱩᱛᱩᱢ ᱫᱚ ᱦᱮᱢᱚᱱᱛ ᱥᱮᱠᱷᱚᱨ ᱢᱩᱨᱢᱩ᱾ ᱟᱨ ᱱᱚᱣᱟ ᱫᱩᱣᱟᱨᱰᱤ ᱟᱹᱛᱩ, ᱞᱟᱦᱟ ᱯᱚᱧᱪᱟᱭᱮᱛ, ᱯᱨᱚᱠᱷᱚᱸᱰ ᱫᱚ ᱯᱚᱴᱚᱢᱫᱟ ᱠᱟᱱᱟ, ᱯᱩᱨᱵᱤ ᱥᱤᱝᱵᱷᱩᱢ ᱠᱷᱚᱱᱟᱜ᱾ ᱟᱨ ᱱᱩᱭ ᱜᱚᱢᱠᱮ ᱫᱚ ᱦᱟᱸᱜ ᱠᱟᱱᱟᱭ ᱡᱷᱟᱲᱠᱷᱚᱸᱰ ᱯᱚᱱᱚᱛ, ᱯᱩᱨᱵᱤ ᱥᱤᱝᱵᱷᱩᱢ ᱡᱮᱞᱟ, ᱯᱚᱴᱚᱢᱫᱟ ᱛᱷᱟᱱᱟ, ᱞᱟᱦᱟ ᱯᱚᱧᱪᱟᱭᱮᱛ, ᱟᱹᱛᱩ ᱫᱚ ᱫᱩᱣᱟᱨᱰᱤ᱾ ᱟᱨ ᱛᱮᱦᱮᱧᱟᱜ ᱫᱚ ᱦᱟᱸᱜ, ᱛᱮᱦᱮᱧᱟᱜ ᱥᱟᱛᱟᱢ ᱫᱚ ᱦᱩᱭᱩᱜ ᱠᱟᱱᱟ, ᱵᱷᱟᱸᱰᱟᱱ ᱵᱟᱵᱚᱫ ᱛᱮᱞᱟᱝ ᱜᱟᱞᱚᱪᱟ᱾ ᱜᱚᱢᱠᱮ, ᱱᱤᱛ ᱟᱭᱢᱟ ᱡᱟᱭᱜᱟ ᱨᱮ ᱟᱭᱢᱟ ᱨᱚᱠᱚᱢ ᱵᱷᱟᱸᱰᱟᱱ ᱠᱚ ᱦᱩᱭᱩᱜ ᱠᱟᱱᱟ, ᱛᱚ ᱱᱚᱣᱟ ᱵᱷᱟᱸᱰᱟᱱ ᱠᱚ ᱵᱟᱵᱚᱫ ᱛᱮ ᱱᱟᱥᱮ ᱞᱟᱹᱭ ᱟᱹᱞᱤᱧ ᱵᱤᱱ᱾ ᱱᱚᱜᱼᱚᱭ ᱟᱵᱚ ᱡᱮ ᱜᱚᱡ ᱜᱩᱨᱩᱜ ᱠᱟᱱᱟ ᱵᱚ, ᱱᱚᱣᱟ ᱫᱚ ᱢᱟᱱᱮ ᱟᱵᱚᱣᱟᱜ ᱪᱮᱫ ᱠᱚ ᱢᱮᱱᱟ, ᱚᱱᱟ ᱡᱚᱱᱢᱚ ᱨᱮᱱᱟᱜ ᱢᱩᱪᱟᱹᱫ ᱵᱟᱯᱞᱟ ᱠᱟᱱᱟ᱾ ᱚᱱᱠᱟ ᱫᱚ ᱟᱵᱚ ᱱᱟᱦᱟᱜ ᱵᱚ ᱢᱮᱱᱟ, ᱵᱟᱯᱞᱟ ᱫᱚ ᱟᱵᱚᱣᱟᱜ ᱡᱤᱣᱮᱫ ᱡᱤᱵᱚᱱ ᱨᱮ ᱵᱟᱨ ᱫᱷᱟᱣ ᱵᱚ ᱵᱟᱯᱞᱟᱜᱼᱟ᱾ ᱪᱮᱫ ᱞᱮᱠᱟ ᱢᱮᱱᱟᱵᱚᱱ, ᱪᱮᱫ ᱞᱮᱠᱟ ᱵᱟᱯᱞᱟ? ᱡᱮ ᱱᱚᱜᱼᱚᱭ ᱡᱚᱠᱷᱚᱱ ᱟᱵᱚ ᱱᱚᱝᱠᱟ ᱤᱭᱟᱹ ᱨᱮᱵᱚ ᱵᱟᱯᱞᱟᱜᱼᱟ, ᱱᱚᱝᱠᱟ ᱛᱤᱨᱤ ᱡᱩᱨᱤ ᱵᱷᱟᱠᱨᱟ, ᱩᱱ ᱡᱟᱦᱟᱸ ᱵᱚ ᱦᱚᱨᱤᱵᱚᱞᱟ, ᱚᱱᱟ ᱫᱚ ᱦᱚᱨᱤᱵᱚᱞᱚ, ᱦᱚᱨᱤᱵᱚᱞ ᱦᱚᱨᱤ᱾ ᱟᱨ ᱡᱚᱠᱷᱚᱱ ᱟᱵᱚ ᱵᱚ ᱜᱚᱡ ᱵᱚᱸᱜᱟᱜᱼᱟ ᱪᱮ, ᱩᱱ ᱫᱚ ᱟᱵᱚ ᱦᱚᱨᱤᱵᱚᱞᱚ ᱵᱳᱞ ᱦᱚᱨᱤ, ᱩᱞᱴᱟᱹ ᱛᱮᱵᱚ ᱢᱮᱱᱟ᱾ ᱟᱪᱪᱷᱟ, ᱡᱟᱦᱟᱸ ᱟᱵᱚ ᱱᱟᱦᱟᱜ ᱵᱚ ᱵᱟᱯᱞᱟᱜ ᱨᱮᱵᱚ ᱥᱮᱨᱮᱧ ᱫᱩᱨᱟᱹᱝᱟ, ᱚᱱᱟ ᱢᱟ ᱟᱵᱚ ᱥᱮᱨᱮᱧ ᱵᱟᱲᱟᱭᱮᱫ ᱜᱮᱭᱟ ᱵᱚᱱ, ᱚᱱᱟ ᱫᱚ ᱟᱵᱚᱣᱟᱜ ᱨᱟᱹᱥᱠᱟᱹ᱾ ᱢᱮᱱᱠᱷᱟᱱ ᱡᱟᱦᱟᱸ ᱚᱱᱮ ᱜᱩᱡᱩᱜ ᱵᱷᱟᱠᱨᱟ ᱡᱟᱦᱟᱸ ᱚᱸᱰᱮ ᱱᱟᱦᱟᱜ ᱡᱟᱦᱟᱸ ᱩᱱᱤ ᱨᱟᱹᱥᱠᱟᱹ ᱦᱚᱪᱚ ᱞᱟᱹᱜᱤᱫ, ᱚᱱᱟ ᱫᱚ ᱡᱟᱦᱟᱸ ᱠᱚ ᱨᱟᱜᱟ ᱪᱮ, ᱚᱱᱟ ᱨᱟᱜᱟᱠᱚ, ᱚᱱᱟᱜᱮ ᱩᱱᱠᱩ ᱫᱚ ᱥᱮᱨᱮᱧ ᱫᱩᱨᱟᱹᱝ ᱠᱚ ᱢᱚᱱᱮᱭᱟ᱾ ᱚᱱᱟ ᱫᱚ ᱚᱱᱟ ᱤᱭᱟᱹ ᱦᱚᱨᱤ ᱵᱚᱞᱚ ᱫᱚ ᱩᱞᱴᱟᱹ ᱥᱮᱱ ᱛᱮᱵᱚ ᱢᱮᱱᱟ᱾ ᱦᱚᱨᱤ ᱵᱚᱞᱚ ᱨᱮᱱᱟᱜ ᱢᱮᱱᱮᱫ ᱫᱚ ᱦᱩᱭᱩᱜ ᱠᱟᱱᱟ ᱱᱟᱣᱟ ᱦᱚᱨ ᱨᱮ ᱵᱚᱞᱚ᱾ ᱱᱟᱣᱟ ᱦᱚᱨ ᱨᱮ ᱵᱚᱞᱚ ᱫᱚ ᱱᱚᱣᱟ ᱢᱮᱱᱛᱮ ᱢᱮᱱ ᱜᱟᱱᱚᱜᱼᱟ, ᱡᱟᱦᱟᱸ ᱫᱚ ᱦᱚᱲ ᱥᱟᱶᱛᱟ ᱠᱷᱚᱱᱟᱜ ᱵᱚᱸᱜᱟ ᱥᱟᱶᱛᱟ ᱨᱮ ᱪᱟᱞᱟᱣ ᱮᱱᱟᱭ ᱩᱱᱤ ᱫᱚ᱾ ᱚᱱᱟᱛᱮ ᱚᱱᱟ ᱫᱚ ᱦᱚᱨᱤ ᱵᱚᱞᱚ ᱵᱚ ᱢᱮᱱᱟ᱾ ᱟᱪᱪᱷᱟ, ᱱᱚᱜᱼᱚᱭ ᱡᱮ ᱟᱵᱚ ᱵᱚ ᱜᱚᱡ ᱮᱱᱟ, ᱢᱚᱱᱮ ᱠᱟᱜ ᱯᱮ, ᱜᱚᱡ ᱠᱟᱛᱮ ᱫᱚ ᱪᱮᱫ ᱵᱚ ᱪᱤᱠᱟᱹᱭᱟ ᱟᱵᱚ? ᱯᱳᱭᱞᱳ ᱠᱟᱹᱢᱤ ᱫᱚ ᱠᱟᱱᱟ ᱡᱮ ᱩᱱᱤ ᱫᱚ ᱥᱩᱱᱩᱢ ᱥᱟᱥᱟᱝ ᱮᱢᱟᱱ ᱛᱮᱭᱟᱜ ᱚᱡᱚᱜ᱾ ᱛᱚ ᱚᱱᱟ ᱦᱚᱸ ᱢᱤᱫᱴᱤᱡ ᱞᱮᱠ ᱠᱟᱱᱟ᱾ ᱪᱮᱫᱟᱜ ᱵᱚ ᱚᱡᱚᱜ ᱠᱚᱣᱟ? ᱪᱮᱫᱟᱜ ᱥᱮ ᱥᱩᱱᱩᱢ ᱥᱟᱥᱟᱝ ᱢᱟ ᱟᱵᱚ ᱵᱟᱯᱞᱟ ᱨᱮᱦᱚᱸ ᱵᱚ ᱚᱡᱚᱜᱚᱜ ᱜᱮᱭᱟ᱾ ᱛᱚ ᱚᱱᱟ ᱫᱚᱠᱚ ᱢᱮᱱᱟ ᱡᱮ ᱡᱟᱦᱮᱨ ᱟᱭᱳᱣᱟᱜ ᱜᱮ ᱢᱤᱫᱴᱤᱡ ᱨᱩᱯ ᱠᱟᱱᱟ᱾ ᱟᱪᱪᱷᱟ, ᱚᱱᱟ ᱯᱚᱨᱮ ᱟᱵᱚ ᱡᱚᱠᱷᱚᱱ ᱤᱫᱤᱭᱮ ᱠᱟᱱᱟ ᱵᱚᱱ ᱦᱟᱸᱜ, ᱟᱫᱟ ᱵᱟᱨᱟᱵᱟᱹᱨᱤ ᱡᱟᱦᱟᱸ ᱴᱷᱮᱱ ᱜᱮ ᱫᱚ ᱵᱟᱹᱴᱤ ᱴᱷᱮᱱ ᱫᱚᱦᱚ ᱠᱟᱛᱮᱫ ᱟᱵᱚ ᱚᱸᱰᱮ ᱫᱟᱜ ᱠᱚ ᱪᱷᱤᱴᱠᱟᱹᱣ ᱵᱟᱲᱟ ᱠᱟᱛᱮᱫ ᱟᱨ ᱵᱚ ᱟᱹᱪᱩᱨ ᱠᱚᱣᱟ᱾ ᱚᱱᱟ ᱨᱮᱱᱟᱜ ᱢᱮᱱᱮᱫ ᱫᱚ ᱱᱚᱣᱟ ᱠᱚ ᱦᱟᱯᱲᱟᱢ ᱠᱚᱠᱚ ᱞᱟᱹᱭ ᱦᱚᱪᱚᱭᱮᱫᱼᱟ ᱡᱮ ᱟᱵᱚ ᱡᱚᱠᱷᱚᱱ ᱜᱚᱨᱵᱷᱚ ᱨᱮᱵᱚ ᱛᱟᱦᱮᱸ ᱠᱟᱱᱟ ᱪᱮ, ᱩᱱ ᱥᱚᱢᱚᱭ ᱞᱮᱸᱜᱟ ᱯᱟᱦᱴᱟ ᱛᱮᱵᱚ ᱟᱹᱪᱩᱨᱚᱜ ᱛᱟᱦᱮᱸᱫ, ᱚᱱᱟᱛᱮ ᱚᱸᱰᱮ ᱞᱮᱸᱜᱟ ᱯᱟᱦᱴᱟ ᱛᱮ ᱟᱹᱪᱩᱨ ᱠᱚᱣᱟ ᱵᱚ᱾ ᱢᱮᱱ ᱫᱚ ᱱᱚᱣᱟ ᱡᱮ ᱩᱱᱤ ᱫᱚᱦᱲᱟ ᱜᱟᱨ ᱛᱮ ᱟᱨᱚ ᱢᱟᱹᱱᱢᱤ ᱡᱚᱱᱚᱢᱮ ᱧᱟᱢ ᱢᱟ᱾ ᱟᱪᱪᱷᱟ ᱜᱚᱢᱠᱮ, ᱱᱚᱰᱮ ᱠᱟᱹᱴᱤᱡ ᱞᱤᱧ ᱠᱮᱪᱮᱫᱮᱫ ᱵᱤᱱᱟ᱾ ᱟᱨ ᱱᱚᱰᱮ ᱯᱳᱭᱞᱳ ᱛᱮ ᱦᱟᱸᱜ ᱞᱤᱧ ᱠᱩᱞᱤᱭᱮᱫ ᱵᱤᱱᱟ, ᱢᱟᱱᱮ ᱯᱳᱭᱞᱳ ᱠᱷᱚᱱᱟᱜ ᱞᱟᱹᱭ ᱟᱹᱞᱤᱧ ᱵᱤᱱ ᱦᱟᱸᱜ ᱡᱮ ᱱᱚᱜᱼᱚᱭ ᱢᱤᱫᱴᱤᱡ ᱦᱚᱲᱮ ᱟᱵᱚ ᱛᱟᱞᱟᱨᱮ ᱵᱚᱸᱜᱟ ᱛᱟᱞᱟᱭᱮᱱᱟ᱾ ᱵᱚᱸᱜᱟ ᱛᱟᱞᱟ ᱫᱚ ᱵᱟᱝ, ᱢᱚᱛᱞᱚᱵ ᱜᱚᱡ ᱮᱱᱟᱭ ᱦᱟᱸᱜ᱾ ᱵᱚᱸᱜᱟ ᱛᱟᱞᱟ ᱫᱚ ᱦᱟᱸᱜ ᱡᱟᱦᱟᱸ ᱵᱷᱟᱸᱰᱟᱱ ᱯᱚᱨᱮ ᱵᱚᱸᱜᱟ ᱛᱟᱞᱟ ᱵᱚᱱ ᱢᱮᱱᱟ᱾ ᱵᱚᱸᱜᱟ ᱛᱟᱞᱟ, ᱦᱮᱸ᱾ ᱛᱚ ᱱᱩᱭ ᱫᱚ ᱦᱟᱸᱜ ᱜᱚᱡ ᱮᱱᱟᱭ, ᱢᱚᱱᱮ ᱠᱟᱜ ᱵᱤᱱ᱾ ᱛᱚ ᱜᱚᱡ ᱨᱮ ᱟᱵᱚ ᱱᱤᱛᱚᱜ ᱪᱮᱫ ᱞᱮᱠᱟ ᱟᱹᱛᱩ ᱦᱚᱲ ᱛᱟᱞᱟ ᱛᱮᱵᱚᱱ ᱪᱮᱫ ᱞᱮᱠᱟᱭᱮᱭᱟᱵᱚᱱ ᱱᱩᱭ? ᱥᱴᱟᱨᱴᱤᱝ ᱠᱷᱚᱱᱟᱜ ᱞᱟᱹᱭ ᱟᱹᱞᱤᱧ ᱵᱤᱱ᱾ ᱟᱪᱪᱷᱟ᱾ ᱡᱟᱦᱟᱸ ᱞᱮᱠᱟ ᱟᱹᱛᱩ ᱦᱚᱲ ᱧᱮᱞ ᱦᱩᱭ ᱠᱟᱱᱟ ᱡᱮ ᱟᱹᱛᱩ ᱦᱚᱲ ᱡᱟᱣᱨᱟᱜ ᱟᱠᱚ, ᱱᱚᱜᱼᱚ ᱱᱚᱝᱠᱟ ᱢᱟᱱᱮ ᱟᱫᱷᱟᱨ ᱪᱮᱫ ᱞᱮᱠᱟ ᱟᱵᱚᱣᱟᱜ ᱚᱱᱟ ᱯᱨᱚᱥᱮᱥ ᱢᱮᱱᱟᱜᱼᱟ, ᱚᱱᱟ ᱞᱟᱹᱭ ᱟᱹᱞᱤᱧ ᱵᱤᱱ᱾ ᱟᱪᱪᱷᱟ, ᱟᱪᱪᱷᱟ᱾ ᱴᱷᱤᱠ ᱦᱮ, ᱜᱚᱡ ᱮᱱᱟᱭ᱾ ᱜᱚᱡ ᱯᱚᱨᱮ ᱫᱚ ᱡᱟᱦᱟᱸ ᱛᱤᱱᱟᱹᱜ ᱜᱮ ᱩᱱᱤ ᱵᱟᱠᱷᱨᱟ ᱛᱮ ᱠᱟᱹᱢᱤ ᱦᱚᱨᱟ ᱦᱩᱭᱩᱜᱼᱟ, ᱚᱱᱟ ᱫᱚ ᱞᱮᱸᱜᱟ ᱛᱤ ᱛᱮ ᱦᱩᱭᱩᱜᱼᱟ᱾ ᱪᱮᱫᱟᱜ ᱥᱮ ᱱᱮᱜᱮᱴᱤᱵᱷ ᱯᱚᱡᱤᱴᱤᱵᱷ ᱢᱮᱱᱟᱜ ᱜᱮᱭᱟ᱾ ᱡᱟᱦᱟᱸ ᱥᱟᱹᱜᱩᱱᱟᱱ ᱠᱟᱹᱢᱤ ᱨᱮ ᱡᱚᱡᱚᱢ ᱛᱤ ᱵᱚ ᱠᱟᱹᱢᱤᱭᱟ ᱟᱨ ᱚᱥᱟᱹᱜᱩᱱᱟᱱ ᱫᱚ ᱞᱮᱸᱜᱟ ᱛᱤ ᱛᱮ᱾ ᱡᱟᱦᱟᱸ ᱛᱤᱱᱟᱹᱜ ᱜᱮ ᱩᱱᱤ ᱪᱮᱛᱟᱱ ᱨᱮ ᱠᱟᱨᱵᱟᱨᱚᱜᱼᱟ, ᱧᱮᱞ ᱟᱠᱟᱫ ᱠᱚᱣᱟ ᱵᱚ ᱥᱩᱱᱩᱢ ᱥᱟᱥᱟᱝ ᱠᱚ ᱚᱡᱚᱜ ᱠᱚᱣᱟ ᱞᱮᱸᱜᱟ ᱛᱤ ᱛᱮ᱾ ᱟᱪᱪᱷᱟ, ᱡᱚᱠᱷᱚᱱ ᱚᱸᱰᱮ ᱫᱚ ᱟᱹᱪᱩᱨ ᱠᱚᱣᱟ ᱵᱚ, ᱚᱸᱰᱮ ᱫᱚ ᱵᱟᱹᱴᱤ ᱨᱮ, ᱚᱸᱰᱮ ᱦᱚᱸ ᱞᱮᱸᱜᱟ ᱯᱟᱦᱴᱟ ᱛᱮ᱾ ᱞᱮᱸᱜᱟ ᱯᱟᱦᱴᱟ ᱛᱮ ᱢᱮᱱᱮᱫ ᱫᱚ ᱱᱚᱣᱟ ᱠᱟᱱᱟ, ᱚᱱᱮ ᱞᱟᱹᱭᱮᱫᱼᱟ ᱵᱚ ᱡᱮ ᱜᱚᱨᱵᱷᱚ ᱨᱮ ᱛᱟᱦᱮᱱ ᱡᱚᱠᱷᱚᱱᱮ ᱛᱟᱦᱮᱸ ᱠᱟᱱᱟ ᱪᱮ, ᱩᱱ ᱥᱚᱢᱚᱭ ᱩᱱᱤ ᱞᱮᱸᱜᱟ ᱯᱟᱦᱴᱟ ᱥᱮᱱ ᱛᱮ ᱟᱹᱪᱩᱨᱚᱜ ᱛᱟᱦᱮᱱᱟᱭ᱾ ᱚᱱᱟ ᱠᱷᱟᱹᱛᱤᱨ ᱛᱮ ᱟᱵᱚ ᱚᱱᱟ ᱨᱮᱱᱟᱜ ᱱᱤᱥᱟᱱ ᱢᱮᱱᱟᱜᱼᱟ ᱡᱮ ᱟᱵᱚᱣᱟᱜ ᱜᱷᱮᱨᱣᱟ ᱵᱚᱦᱚᱜ ᱨᱮ ᱧᱮᱞ ᱢᱟ ᱞᱮᱸᱜᱟ ᱯᱟᱦᱴᱟ ᱛᱮᱜᱮ ᱟᱹᱪᱩᱨ ᱢᱮᱱᱟᱜᱼᱟ᱾ ᱟᱫᱚ ᱚᱱᱟ ᱢᱮᱱᱮᱫ ᱫᱚ ᱱᱚᱣᱟ ᱡᱮ ᱩᱱᱤ ᱟᱨᱚ ᱫᱚᱦᱲᱟ ᱛᱮ ᱱᱩᱭ ᱵᱚ ᱟᱥᱤᱥᱟᱭᱟ ᱡᱮ ᱫᱚᱦᱲᱟ ᱛᱮ ᱟᱨᱚ ᱢᱟᱱᱣᱟ ᱡᱚᱱᱚᱢᱮ ᱧᱟᱢ ᱢᱟ᱾ ᱚᱱᱟ ᱠᱷᱟᱹᱛᱤᱨ ᱤᱱᱟᱹ ᱯᱚᱨᱮ ᱛᱚ ᱟᱵᱚ ᱡᱟᱦᱟᱱᱟᱜ ᱢᱟᱲ ᱜᱷᱟᱹᱴᱤ ᱵᱚ ᱤᱫᱤᱭᱮ ᱠᱟᱱᱟ᱾ ᱢᱟᱲ ᱵᱟᱹᱴᱤ ᱨᱮᱦᱚᱸ ᱟᱵᱚ ᱡᱮᱢᱚᱱ ᱯᱩᱨᱩᱵ, ᱢᱟᱱᱮ ᱩᱛᱛᱚᱨ ᱫᱚᱠᱠᱷᱤᱱ, ᱦᱮᱸ, ᱚᱸᱰᱮ ᱟᱵᱚ ᱜᱟᱰᱟ ᱵᱚ ᱞᱟᱭᱮᱫᱼᱟ᱾ ᱛᱚ ᱚᱱᱟ ᱨᱮᱱᱟᱜ ᱦᱚᱸ ᱢᱮᱱᱮᱫ ᱱᱚᱣᱟ ᱠᱚ ᱞᱟᱹᱭ ᱦᱚᱪᱚᱭᱮᱫᱼᱟ ᱡᱮ ᱚᱱᱛᱮ ᱵᱚᱦᱚᱜ ᱠᱟᱛᱮ ᱫᱚ ᱪᱮᱫᱟᱜ, ᱮᱴᱟᱜ ᱥᱮᱱ ᱵᱚᱦᱚᱜ ᱠᱟᱛᱮ ᱪᱮᱫ ᱪᱤᱠᱟᱹᱜᱼᱟ, ᱚᱱᱠᱟ ᱟᱹᱰᱤ ᱦᱚᱲᱟᱜ ᱢᱚᱱᱮᱨᱮ ᱠᱩᱠᱞᱤ ᱦᱤᱡᱩᱜᱼᱟ᱾ ᱟᱫᱚ ᱚᱱᱟ ᱠᱚ ᱞᱟᱹᱭ ᱦᱚᱪᱚᱭᱮᱫᱼᱟ ᱡᱮ ᱟᱵᱚᱣᱟᱜ ᱡᱟᱱᱟᱢ ᱫᱤᱥᱚᱢ ᱫᱚ ᱠᱟᱱᱟ ᱤᱭᱟᱹ ᱨᱮᱛᱚ, ᱚᱱᱟ ᱦᱤᱦᱤᱲᱤ ᱯᱤᱯᱤᱲᱤ᱾ ᱦᱤᱦᱤᱲᱤ ᱯᱤᱯᱤᱲᱤ ᱫᱚᱠᱚ ᱞᱟᱹᱭᱟ ᱩᱛᱛᱚᱨ ᱥᱮᱫ ᱨᱮ ᱢᱮᱱᱟᱜᱼᱟ, ᱦᱮᱢᱟᱞ ᱵᱩᱨᱩ ᱡᱟᱦᱟᱸ, ᱚᱸᱰᱮ ᱵᱚ ᱡᱚᱱᱚᱢ ᱞᱮᱱᱟ᱾ ᱟᱫᱚ ᱠᱚ ᱞᱟᱹᱭᱮᱜᱼᱟ ᱡᱟᱱᱟᱢ ᱫᱤᱥᱚᱢ ᱠᱚᱭᱚᱜ ᱠᱚᱭᱚᱜ ᱛᱮ ᱩᱱᱤ ᱫᱚᱭ ᱪᱟᱞᱟᱜ ᱠᱟᱱᱟ᱾ ᱚᱱᱟ ᱠᱷᱟᱹᱛᱤᱨ ᱛᱮ ᱚᱱᱟ ᱫᱚᱠᱠᱷᱤᱱ ᱯᱟᱦᱴᱟ ᱟᱵᱚ ᱵᱚᱦᱚᱜ ᱠᱟᱛᱮᱫ ᱵᱚ ᱛᱚᱯᱟ ᱠᱚᱣᱟ᱾ ᱜᱚᱢᱠᱮ, ᱟᱨ ᱱᱤᱛ ᱦᱚᱸ ᱧᱮᱞᱚᱜᱼᱟ ᱟᱵᱚ ᱠᱚ ᱥᱚᱢᱟᱡᱽ ᱛᱟᱞᱟᱨᱮ, ᱡᱮᱞᱮᱠᱟ ᱥᱩᱱᱩᱢ ᱥᱟᱥᱟᱝ ᱫᱚ ᱦᱟᱸᱜ ᱪᱮᱫᱟᱜ ᱵᱚᱱ ᱚᱡᱚᱜ ᱟᱹᱠᱤᱱᱟ? ᱥᱩᱱᱩᱢ ᱥᱟᱥᱟᱝ ᱫᱚ ᱵᱟᱯᱞᱟ ᱨᱮᱫᱚ ᱱᱚᱣᱟ ᱢᱤᱫᱴᱤᱡ ᱨᱩᱯ ᱠᱟᱱᱟ, ᱵᱟᱯᱞᱟ ᱡᱮᱢᱚᱱ ᱚᱡᱚᱜ ᱠᱚᱣᱟ ᱵᱚ ᱥᱮ, ᱵᱟᱯᱞᱟ ᱨᱮ ᱮᱠ ᱛᱚ ᱡᱩᱣᱟᱹᱱ ᱨᱮᱱᱟᱜ, ᱪᱮᱫ ᱠᱚ ᱢᱮᱱᱟ, ᱡᱩᱣᱟᱹᱱ ᱨᱮᱱᱟᱜ ᱦᱚᱲ ᱫᱚ ᱚᱱᱟ ᱚᱡᱚᱜ ᱟᱠᱚ ᱠᱷᱟᱱ ᱚᱱᱟ ᱛᱟᱠᱚ ᱡᱩᱣᱟᱹᱱ ᱛᱟᱠᱚ ᱛᱟᱨᱠᱟᱜᱼᱟ, ᱢᱟᱱᱮ ᱥᱯᱚᱥᱴᱚ ᱧᱮᱞᱚᱜ ᱟᱠᱚ᱾ ᱟᱨ ᱚᱱᱟ ᱠᱷᱟᱹᱛᱤᱨ ᱛᱮ ᱩᱱᱠᱩ ᱵᱚ ᱚᱡᱚᱜ ᱟᱠᱚᱣᱟ᱾ ᱫᱚᱥᱟᱨ ᱫᱚ ᱡᱟᱦᱟᱸ ᱡᱚᱴᱮᱫ ᱠᱚᱣᱟ ᱠᱚ ᱥᱮ, ᱡᱩᱫᱤ ᱡᱟ ᱪᱚᱨᱢᱚ ᱨᱳᱜᱽ ᱮᱢᱟᱱ ᱛᱮᱭᱟᱜ ᱠᱚ ᱡᱟᱦᱟᱱᱟᱜ ᱛᱟᱦᱮᱱ ᱠᱷᱟᱱ, ᱚᱱᱟ ᱡᱤᱱᱤᱥ ᱵᱟᱝ ᱥᱚᱠᱷᱟᱜᱼᱟ᱾ ᱟᱨ ᱜᱩᱡᱩᱜ ᱵᱮᱲᱟ ᱨᱮ ᱚᱡᱚᱜ ᱨᱮᱱᱟᱜ ᱠᱟᱛᱷᱟ ᱫᱚ ᱠᱟᱱᱟ, ᱩᱱᱤ ᱪᱮᱛᱟᱱ ᱨᱮ ᱡᱟᱦᱟᱱᱟᱜ ᱡᱩᱫᱤ ᱥᱚ ᱥᱤᱬᱤᱡ ᱛᱟᱦᱮᱱ ᱠᱷᱟᱱ, ᱚᱱᱟ ᱵᱟᱝ ᱧᱟᱢᱚᱜᱼᱟ ᱟᱨ ᱪᱮᱫ᱾ ᱟᱪᱪᱷᱟ, ᱱᱤᱛ ᱟᱨ ᱱᱚᱰᱮ ᱧᱮᱞᱚᱜᱼᱟ, ᱚᱲᱟᱜ ᱠᱷᱚᱱᱟᱜ ᱦᱟᱸᱜ ᱡᱟᱦᱟᱸ ᱵᱚᱱ ᱧᱮᱞᱟᱵᱚᱱ ᱡᱮ ᱥᱩᱱᱩᱢ ᱥᱟᱥᱟᱝ ᱠᱚ ᱚᱡᱚᱜ ᱟᱹᱠᱤᱱᱟ, ᱟᱨ ᱱᱤᱛ ᱱᱚᱜᱼᱚᱭ ᱦᱟᱸᱜ ᱜᱚᱜ ᱠᱟᱛᱮ ᱠᱚ ᱚᱰᱚᱠ ᱠᱚ ᱛᱟᱵᱚᱱᱟ᱾ ᱱᱚᱣᱟ ᱫᱚ ᱦᱟᱸᱜ ᱟᱹᱛᱩ ᱦᱚᱲ ᱥᱮ ᱩᱱᱠᱩ ᱚᱲᱟᱜ ᱦᱚᱲ ᱜᱮ ᱠᱚ ᱜᱚᱜ ᱠᱚᱣᱟ? ᱵᱟᱝ, ᱵᱟᱝ, ᱟᱹᱛᱩ ᱦᱚᱲ ᱢᱮᱥᱟ ᱠᱚ ᱛᱟᱦᱮᱱᱟ, ᱟᱠᱚ ᱚᱲᱟᱜ ᱦᱚᱸ, ᱚᱲᱟᱜ ᱦᱚᱲ ᱜᱮ ᱵᱤᱥᱮᱥ ᱠᱟᱭ ᱛᱮᱫᱚ, ᱟᱹᱛᱩ ᱦᱚᱲ ᱦᱚᱸᱠᱚ ᱢᱮᱥᱟ ᱠᱚ ᱛᱟᱦᱮᱱ ᱜᱮᱭᱟ᱾ ᱢᱟᱱᱮ ᱩᱱᱠᱩ ᱡᱩᱫᱤ ᱯᱮ ᱦᱚᱲ ᱠᱷᱟᱱ ᱟᱹᱛᱩ ᱦᱚᱲ ᱢᱤᱫ ᱯᱟᱦᱴᱟᱭ ᱛᱟᱦᱮᱱ ᱜᱮᱭᱟ᱾ ᱟᱹᱰᱤ ᱱᱟᱯᱟᱭ᱾ ᱟᱨ ᱱᱤᱛ ᱟᱨᱦᱚᱸ ᱜᱚᱢᱠᱮ, ᱧᱮᱞᱚᱜᱼᱟ ᱵᱟᱨ ᱨᱚᱠᱚᱢ ᱛᱮ, ᱢᱤᱫ ᱨᱚᱠᱚᱢ ᱵᱚᱱ ᱛᱚᱯᱟ ᱠᱚᱣᱟ ᱟᱨ ᱢᱤᱫ ᱨᱚᱠᱚᱢ ᱫᱚ ᱦᱟᱸᱜ ᱵᱚᱱ ᱥᱮᱸᱜᱮᱞ ᱟᱠᱚᱣᱟ᱾ ᱢᱮᱱᱠᱷᱟᱱ ᱱᱚᱣᱟ ᱨᱮᱱᱟᱜ ᱢᱮᱱᱮᱛ ᱚᱠᱟ ᱞᱮᱠᱟ, ᱟᱵᱚᱣᱟᱜ ᱥᱟᱱᱛᱟᱲ ᱥᱚᱢᱟᱡᱽ ᱨᱮ ᱚᱠᱟᱴᱟᱜ ᱠᱟᱱᱟ, ᱥᱮ ᱵᱟᱱᱟᱨ ᱜᱮ ᱱᱚᱝᱠᱟ ᱟᱵᱚ ᱛᱟᱞᱟᱨᱮ ᱦᱤᱡᱩᱜᱼᱟ? ᱵᱟᱝ, ᱵᱟᱝ, ᱧᱮᱞ ᱵᱮᱱ, ᱛᱚᱯᱟ ᱞᱮᱠᱷᱟᱱ ᱫᱚ ᱟᱹᱵᱤᱱ, ᱪᱮᱫ ᱠᱚ ᱢᱮᱱᱟ, ᱚᱱᱟ ᱫᱚ ᱪᱮ ᱤᱭᱟᱹ ᱫᱚ, ᱢᱟᱱᱮ ᱥᱚᱢᱚᱭ ᱥᱤᱢᱟ, ᱡᱮ ᱵᱷᱟᱸᱰᱟᱱ ᱨᱮᱱᱟᱜ ᱥᱚᱢᱚᱭ ᱥᱤᱢᱟ ᱫᱚ ᱵᱟᱝ ᱛᱟᱦᱮᱱᱟ᱾ ᱢᱮᱱᱠᱷᱟᱱ ᱨᱟᱯᱟᱜ ᱞᱮᱠᱷᱟᱱ ᱫᱚ ᱟᱹᱵᱤᱱ ᱥᱚᱢᱚᱭ ᱥᱤᱢᱟ ᱦᱩᱭᱩᱜᱼᱟ᱾ ᱚᱱᱟ ᱫᱚ ᱟᱹᱵᱤᱱ 10 ᱠᱚᱨᱢᱟ ᱦᱩᱭᱩᱜ ᱟᱹᱵᱤᱱᱟ᱾ ᱪᱮᱫᱟᱜ? ᱩᱱ ᱫᱚ ᱩᱱᱤᱭᱟᱜ ᱟᱛᱢᱟ ᱞᱟᱹᱭ ᱟᱠᱚ ᱦᱚᱭ ᱨᱮ ᱚᱴᱟᱝ ᱵᱟᱲᱟᱭ ᱛᱟᱭᱟ᱾ ᱚᱱᱟ ᱠᱷᱟᱹᱛᱤᱨ ᱛᱮ ᱚᱱᱟ 10 ᱫᱤᱱ ᱛᱮ ᱚᱱᱟ ᱯᱟᱨᱚᱢ ᱦᱩᱭᱩᱜᱼᱟ᱾ ᱟᱨ ᱱᱚᱣᱟ ᱛᱚᱯᱟ ᱞᱮᱠᱷᱟᱱ ᱫᱚ ᱚᱱᱟ ᱫᱚ ᱟᱹᱵᱤᱱ ᱫᱚ ᱡᱟᱦᱟᱸ ᱛᱤᱥ ᱵᱤᱱ ᱠᱩᱲᱟᱹᱣ ᱩᱱᱜᱮ᱾ ᱟᱪᱪᱷᱟ, ᱟᱹᱰᱤ ᱱᱟᱯᱟᱭ᱾ ᱱᱚᱣᱟ ᱨᱮᱱᱟᱜ ᱢᱤᱫ ᱡᱷᱟᱞᱟᱠ ᱧᱮᱞᱚᱜᱼᱟ᱾ ᱟᱨ ᱢᱟᱱᱮ ᱨᱟᱯᱟᱜ ᱞᱮᱠᱷᱟᱱ ᱦᱟᱸᱜ 10 ᱠᱚᱨᱢᱟ ᱦᱩᱭᱩᱜᱼᱟ᱾ ᱟᱨ ᱛᱚᱯᱟ ᱞᱮᱠᱷᱟᱱ ᱫᱚ ᱦᱟᱸᱜ ᱢᱟᱱᱮ ᱟᱹᱵᱤᱱ ᱥᱟᱞ ᱵᱷᱳᱨ ᱵᱚᱪᱷᱚᱨ ᱫᱤᱱ ᱦᱟᱸᱜ ᱵᱤᱱ ᱫᱚᱦᱚᱭ ᱨᱮᱦᱚᱸ ᱵᱤᱱ᱾ ᱟᱹᱰᱤ ᱱᱟᱯᱟᱭ ᱠᱟᱛᱷᱟ᱾ ᱟᱨᱦᱚᱸ ᱜᱚᱢᱠᱮ, ᱱᱚᱰᱮ ᱞᱤᱧ ᱧᱮᱞ ᱠᱚᱣᱟ ᱡᱮ ᱟᱵᱚ ᱞᱩᱜᱽᱲᱤᱡ ᱦᱚᱸ ᱛᱟᱦᱮᱱ ᱛᱟᱠᱚᱣᱟ, ᱢᱮᱱᱠᱷᱟᱱ ᱞᱩᱜᱽᱲᱤᱡ ᱠᱚ ᱩᱱᱠᱩᱣᱟᱜ ᱡᱚᱛᱚ ᱠᱚ ᱚᱪᱚᱜ ᱛᱟᱠᱚᱣᱟ᱾ ᱢᱮᱱᱠᱷᱟᱱ ᱱᱚᱣᱟ ᱨᱮᱱᱟᱜ ᱟᱨ ᱪᱮᱫ ᱚᱱᱠᱟ ᱤᱫᱤ ᱛᱮ? ᱱᱚᱣᱟ ᱨᱮᱱᱟᱜ ᱫᱚ ᱢᱮᱱᱮᱫ ᱫᱚ ᱱᱚᱣᱟ ᱠᱟᱱᱟ ᱡᱮ ᱟᱵᱚ ᱫᱚ ᱢᱟᱲᱟᱝ ᱩᱲᱫᱩᱝ ᱠᱟᱛᱮ ᱜᱮᱵᱚ ᱦᱮᱡ ᱟᱠᱟᱱᱟ ᱥᱮ, ᱟᱫᱚ ᱪᱟᱞᱟᱜ ᱥᱚᱢᱚᱭ ᱦᱚᱸ ᱩᱲᱫᱩᱝ ᱠᱟᱛᱮ ᱜᱮᱵᱚ ᱪᱟᱞᱟᱜᱼᱟ᱾ ᱚᱱᱟ ᱢᱮᱱᱛᱮ ᱚᱱᱟ ᱡᱚᱛᱚ ᱠᱚ ᱤᱭᱟᱹ ᱠᱟᱠᱚᱣᱟ, ᱢᱟᱱᱮ ᱚᱪᱚᱜ ᱠᱟᱛᱟ ᱠᱚ ᱡᱟᱦᱟᱸ ᱡᱟᱵᱚᱛᱤᱭᱚ ᱛᱟᱦᱮᱱᱟ, ᱠᱷᱟᱹᱞᱤ ᱩᱱᱤ ᱥᱚᱸᱜᱮ ᱛᱮ ᱱᱤᱭᱟᱹ ᱜᱮ ᱪᱟᱞᱟᱜᱼᱟ, ᱥᱤᱠᱷᱟᱹ ᱟᱨ ᱠᱷᱚᱫᱟ ᱛᱮᱫ ᱜᱮ ᱪᱟᱞᱟᱜᱼᱟ, ᱮᱴᱟᱜ ᱠᱤᱪᱷᱩ ᱫᱚ ᱪᱮᱫ ᱦᱚᱸ ᱵᱟᱝ ᱪᱟᱞᱟᱜᱼᱟ᱾ ᱟᱨᱦᱚᱸ ᱧᱮᱞ ᱦᱩᱭ ᱠᱟᱱᱟ ᱜᱚᱢᱠᱮ, ᱡᱟᱦᱟᱸ ᱠᱚᱨᱮ ᱦᱟᱸᱜ ᱵᱚᱱ ᱨᱟᱯᱟᱜᱮᱫ ᱠᱚᱣᱟ ᱵᱚᱱ, ᱚᱱᱟ ᱠᱚᱨᱮ ᱢᱤᱫᱴᱤᱡ ᱥᱤᱢ ᱦᱚᱸᱠᱚ ᱵᱚᱸᱜᱟᱭ ᱜᱮᱭᱟ᱾ ᱛᱚ ᱱᱩᱭ ᱥᱤᱢ ᱵᱚᱸᱜᱟ ᱫᱚ ᱦᱟᱸᱜ ᱪᱮᱫᱟᱜ ᱵᱚᱱ ᱵᱚᱸᱜᱟᱭᱮᱭᱟ ᱱᱚᱰᱮ ᱦᱟᱸᱜ? ᱥᱤᱢ ᱵᱚᱸᱜᱟ ᱠᱟᱛᱷᱟ ᱫᱚ ᱱᱚᱣᱟ ᱠᱟᱱᱟ, ᱥᱮᱫᱟᱭ ᱪᱮᱞᱮ ᱮᱭᱟᱭ ᱠᱩᱲᱤ ᱮᱭᱟᱭ ᱠᱚᱲᱟ ᱵᱤᱫᱟᱹᱞ ᱨᱮ, ᱢᱟᱱᱮ ᱥᱮᱸᱫᱽᱨᱟ ᱠᱚ ᱪᱟᱞᱟᱣ ᱞᱮᱱᱟ ᱩᱱᱠᱩ ᱠᱚᱲᱟ ᱠᱚ᱾ ᱟᱫᱚ ᱥᱮᱸᱫᱽᱨᱟ ᱨᱮᱢᱟ ᱪᱮᱫ ᱦᱚᱸ ᱵᱟᱠᱚ ᱧᱟᱢ ᱞᱮᱫ ᱠᱚ ᱠᱷᱟᱱ, ᱚᱱᱟ ᱡᱚᱨᱚ ᱵᱟᱲᱮ ᱵᱩᱴᱟᱹ ᱱᱚᱣᱟ ᱥᱩᱨ ᱨᱮᱜᱮ ᱢᱤᱫᱴᱤᱡ ᱡᱟᱹᱞᱟᱹᱭ ᱫᱟᱨᱮ ᱛᱟᱦᱮᱸ ᱠᱟᱱᱟ, ᱡᱟᱦᱟᱸ ᱜᱟᱰᱟ ᱛᱮᱨᱮᱞ ᱥᱟᱱᱛᱟᱲ ᱤᱭᱟᱹ ᱛᱮ ᱚᱱᱛᱮ ᱵᱟᱨᱦᱟ ᱫᱤᱥᱚᱢ ᱫᱚ ᱜᱟᱰᱟ ᱛᱮᱨᱮᱞ ᱞᱮ ᱢᱮᱛᱟᱜᱼᱟ, ᱮᱴᱟᱜ ᱠᱚᱫᱚ ᱡᱟᱹᱞᱟᱹᱭ ᱦᱚᱸᱠᱚ ᱢᱮᱛᱟᱜᱼᱟ ᱟᱨ ᱪᱮᱫ ᱠᱚᱪᱚ ᱠᱚ ᱢᱮᱛᱟᱜᱼᱟ ᱚᱱᱟ ᱫᱟᱨᱮ ᱱᱟᱦᱟᱜ᱾ ᱟᱪᱪᱷᱟ, ᱚᱱᱟ ᱢᱤᱫᱴᱤᱡ ᱱᱚᱝᱠᱟᱱ ᱫᱟᱨᱮ ᱛᱟᱦᱮᱸ ᱠᱟᱱᱟ ᱡᱮ ᱱᱚᱣᱟ ᱥᱩᱨ ᱥᱩᱯᱩᱨ ᱰᱟᱹᱨ ᱫᱚ ᱵᱟᱝ, ᱮᱠᱫᱚᱢ ᱟᱹᱰᱤ ᱥᱚᱦᱞᱚᱜᱟ ᱟᱹᱰᱤ ᱪᱮᱛᱟᱱ ᱛᱟᱦᱮᱸ ᱠᱟᱱᱟ᱾ ᱟᱫᱚ ᱚᱸᱰᱮ ᱪᱮᱬᱮ ᱛᱩᱠᱟᱹ ᱢᱤᱫᱴᱤᱡ ᱟᱹᱰᱤ ᱢᱟᱨᱟᱝ, ᱟᱨ ᱪᱮᱬᱮ ᱦᱚᱯᱚᱱ ᱠᱚ ᱨᱟᱜᱮᱜᱼᱟ᱾ ᱮᱱᱠᱷᱟᱱ ᱚᱠᱚᱭ ᱦᱚᱸ ᱵᱟᱠᱚ ᱫᱮᱡ ᱫᱟᱲᱮᱭᱟᱜ ᱠᱟᱱᱟ᱾ ᱮᱱᱠᱷᱟᱱ ᱦᱩᱰᱤᱧᱤᱡ ᱴᱟᱜ ᱫᱚ ᱡᱚᱵᱚᱨᱡᱚᱥᱛ ᱩᱱᱤ ᱫᱚ ᱴᱷᱮᱞᱟ ᱴᱷᱮᱞᱤ ᱠᱟᱛᱮ ᱠᱚ ᱫᱮᱡ ᱠᱟᱫᱮᱭᱟ᱾ ᱫᱮᱡ ᱠᱟᱛᱮ ᱧᱮᱞᱮᱫ ᱠᱚᱣᱟ ᱮᱭᱟᱭ ᱜᱚᱴᱮᱡ ᱜᱮ ᱚᱸᱰᱮ ᱦᱚᱯᱚᱱ ᱢᱮᱱᱟᱜ ᱠᱚᱣᱟ᱾ ᱟᱫᱚ ᱮᱭᱟᱭ ᱜᱚᱴᱮᱡ ᱦᱚᱯᱚᱱ ᱢᱮᱱᱟᱜ ᱠᱷᱟᱱ ᱩᱱᱠᱩ ᱫᱚ, ᱩᱱᱤ ᱠᱚᱲᱟ ᱫᱚ ᱡᱟᱦᱟᱸ ᱞᱮᱠᱟ ᱟᱭᱟᱜ ᱦᱤᱥᱟᱹᱵ ᱛᱟᱭ, ᱢᱟᱨᱟᱝᱤᱡ ᱪᱮᱬᱮ ᱫᱚ, ᱢᱟᱨᱟᱝᱤᱡ ᱞᱟᱹᱴᱩᱭᱤᱡ ᱫᱚ ᱢᱟᱨᱟᱝ ᱵᱚᱭᱦᱟᱭ ᱮᱢᱟ ᱫᱮᱭᱟ᱾ ᱤᱱᱟᱹ ᱯᱚᱨᱮ ᱫᱚ ᱚᱱᱠᱟ ᱚᱱᱠᱟ ᱠᱟᱛᱮ ᱩᱱᱠᱩ ᱛᱩᱨᱩᱭ ᱜᱚᱴᱮᱡ ᱦᱚᱯᱚᱱ ᱫᱚᱭ ᱡᱚᱛᱚᱭ ᱮᱢᱟᱫ ᱠᱚᱣᱟ ᱟᱨ ᱟᱡ ᱵᱟᱠᱷᱨᱟ ᱫᱚ ᱟᱡ ᱮ ᱜᱚᱪᱷᱟ ᱠᱮᱫᱮᱭᱟ᱾ ᱛᱟᱯᱚᱨᱮ ᱯᱚᱨᱮ ᱫᱚ ᱜᱚᱪᱷᱟ ᱨᱮ ᱧᱮᱞᱮ, ᱩᱱᱠᱩ ᱠᱚ ᱞᱟᱛᱟᱨ ᱠᱷᱚᱱ ᱠᱚ ᱧᱮᱧᱮᱞ ᱠᱟᱱᱟ ᱡᱮ ᱟᱡ ᱫᱚ ᱥᱮᱬᱟᱭ ᱦᱟᱛᱟᱣ ᱠᱮᱫᱮᱭᱟ ᱟᱨ ᱟᱵᱚ ᱫᱚ ᱦᱩᱰᱤᱧ ᱦᱩᱰᱤᱧ, ᱛᱟᱦᱞᱮ ᱱᱩᱭ ᱫᱚ ᱨᱟᱢᱯᱷᱟ ᱠᱟᱭ ᱢᱟ᱾ ᱨᱟᱢᱯᱷᱟ ᱠᱟᱛᱮ ᱛᱮ ᱩᱱᱤ ᱫᱚ ᱚᱱᱟ ᱨᱟᱜ ᱨᱟᱜ ᱛᱮ ᱚᱸᱰᱮ ᱜᱮ ᱜᱚᱡ ᱮᱱᱟᱭ᱾ ᱜᱚᱡ ᱮᱱ ᱠᱷᱟᱱ ᱚᱱᱟ ᱦᱤᱫ ᱜᱮ ᱛᱟᱦᱮᱸᱭᱮᱱᱟ᱾ ᱱᱤᱛᱚᱜ ᱦᱚᱸ ᱟᱵᱚ ᱢᱟᱱᱮ ᱡᱟᱦᱟᱸ ᱛᱤᱱᱟᱹᱜ ᱠᱚ ᱵᱤᱞᱤᱭᱟ ᱩᱱᱠᱩ ᱫᱚ ᱪᱮᱬᱮᱭᱟᱜ ᱨᱩᱯ ᱜᱮᱠᱚ ᱢᱮᱛᱟ ᱠᱚᱣᱟ᱾ ᱟᱫᱚ ᱩᱱ ᱢᱟ ᱪᱮᱬᱮ ᱛᱟᱦᱮᱸ ᱠᱟᱱᱟ, ᱢᱮᱱᱠᱷᱟᱱ ᱱᱤᱛᱚᱜ ᱫᱚ ᱪᱮᱬᱮ ᱫᱚ ᱚᱠᱟᱨᱮᱢ ᱧᱟᱢᱮᱭᱟ, ᱥᱟᱵ ᱫᱟᱲᱮᱭᱟᱭᱟ? ᱚᱱᱟ ᱠᱷᱟᱹᱛᱤᱨ ᱛᱮ ᱪᱮᱬᱮ ᱠᱚ ᱵᱤᱞᱤᱭᱟ, ᱚᱱᱟ ᱫᱚ ᱥᱤᱢ ᱜᱮᱵᱚ ᱚᱱᱟ ᱛᱮᱵᱚ ᱛᱟᱨᱟᱣᱟ᱾ ᱟᱹᱰᱤ ᱱᱟᱯᱟᱭ ᱜᱚᱢᱠᱮ ᱵᱤᱱ ᱞᱟᱹᱭ ᱠᱮᱜᱼᱟ ᱵᱤᱱ᱾ ᱟᱨᱦᱚᱸ ᱧᱮᱞ ᱟᱠᱟᱱᱟ, ᱚᱱᱛᱮ ᱠᱷᱚᱱᱟᱜ ᱦᱮᱡ ᱠᱟᱛᱮᱫ ᱡᱟᱜᱮ ᱦᱟᱸᱜ ᱟᱵᱚᱣᱟᱜ ᱡᱟᱦᱟᱸ ᱞᱮᱠᱟ ᱱᱤᱭᱚᱢ ᱠᱟᱱᱟ, ᱚᱱᱟ ᱠᱟᱹᱢᱤ ᱢᱩᱪᱟᱹᱫ ᱠᱟᱛᱮᱫ ᱟᱨᱦᱚᱸ ᱵᱚᱱ ᱧᱮᱞᱟᱵᱚᱱ ᱱᱚᱰᱮ ᱟᱨᱦᱚᱸ ᱡᱟᱦᱟᱸ ᱫᱚ ᱨᱮᱭᱟᱲ ᱦᱮᱡ ᱠᱟᱛᱮᱫ ᱚᱱᱟ ᱡᱟᱦᱟᱸ ᱛᱚᱯᱟᱜ ᱭᱟ ᱨᱟᱯᱟᱜ ᱠᱟᱛᱮᱫ ᱡᱟᱦᱟᱸ ᱵᱚᱱ ᱦᱤᱡᱩᱜ ᱠᱟᱱᱟ ᱵᱚᱱ ᱟᱨ ᱨᱮᱭᱟᱲ ᱨᱟᱠᱟᱵᱚᱜᱼᱟ ᱵᱚᱱ, ᱩᱱ ᱡᱚᱠᱷᱚᱜ ᱦᱚᱸ ᱢᱟᱱᱮ ᱧᱮᱞᱚᱜᱼᱟ, ᱢᱟᱱᱮ ᱦᱚᱨᱤᱵᱚᱞ ᱥᱮ ᱚᱠᱟ ᱞᱮᱠᱟ ᱠᱚ ᱢᱮᱱᱟ ᱠᱚ, ᱛᱚ ᱚᱱᱟ ᱫᱚ ᱦᱟᱸᱜ ᱪᱮᱫ ᱞᱮᱠᱟ? ᱟᱨᱚ ᱟᱭᱢᱟ ᱡᱟᱭᱜᱟ ᱨᱮ ᱧᱮᱞ ᱦᱩᱭ ᱠᱟᱱᱟ, ᱡᱟᱦᱟᱸ ᱞᱮᱠᱟ ᱦᱚᱨᱤᱵᱚᱞ ᱦᱚᱸᱵᱚᱱ ᱢᱮᱱᱟ ᱵᱚᱱ, ᱟᱨ ᱮᱴᱟᱜ ᱡᱟᱭᱜᱟ ᱨᱮᱫᱚ ᱦᱟᱸᱜ ᱦᱤᱨᱞᱟᱹ ᱢᱟᱨᱟᱝ ᱵᱩᱨᱩ ᱦᱚᱸᱠᱚ ᱢᱮᱱᱟ᱾ ᱢᱮᱱᱠᱷᱟᱱ ᱚᱱᱟ ᱫᱚ ᱚᱠᱟ ᱞᱮᱠᱟ ᱦᱟᱸᱜ ᱵᱚᱱ ᱢᱮᱱᱟ? ᱢᱟᱱᱮ ᱥᱮᱫᱟᱭ ᱡᱟᱦᱟᱸ ᱧᱮᱞ ᱦᱩᱭ ᱠᱟᱱᱟ, ᱥᱮᱫᱟᱭ ᱠᱷᱚᱱᱟᱜ ᱦᱚᱨᱤ ᱵᱚᱞᱚ ᱜᱮ ᱢᱮᱱ ᱟᱹᱜᱩ ᱟᱠᱟᱱᱟ᱾ ᱦᱚᱨᱤ ᱵᱚᱞᱚ ᱨᱮᱱᱟᱜ ᱢᱮᱱᱮᱛ ᱫᱚ ᱱᱚᱣᱟ ᱧᱟᱢᱚᱜ ᱠᱟᱱᱟ ᱡᱮ ᱱᱟᱣᱟ ᱦᱚᱨ ᱨᱮ ᱵᱚᱞᱚ᱾ ᱱᱟᱣᱟ ᱦᱚᱨ ᱨᱮ ᱢᱟᱱᱮ ᱱᱚᱝᱠᱟ ᱡᱮ ᱱᱤᱛᱚᱜ ᱟᱵᱚ ᱡᱮᱢᱚᱱ ᱦᱚᱲ ᱥᱟᱶᱛᱟ ᱨᱮ ᱢᱮᱱᱟᱜ ᱵᱚᱱᱟ, ᱩᱱᱤ ᱫᱚ ᱵᱚᱸᱜᱟ ᱥᱟᱶᱛᱟ ᱨᱮ ᱪᱟᱞᱟᱣ ᱮᱱᱟᱭ, ᱚᱱᱟᱜᱮ ᱱᱟᱣᱟ ᱦᱚᱨ᱾ ᱟᱨ ᱱᱤᱛᱚᱜ ᱦᱤᱨᱞᱟᱹ ᱢᱟᱨᱟᱝ ᱵᱩᱨᱩ ᱠᱚ ᱢᱮᱱᱫᱟ, ᱪᱮᱫ ᱠᱚᱠᱚ ᱢᱮᱱᱫᱟ, ᱚᱱᱟ ᱢᱟ ᱥᱮᱫᱟᱭ ᱠᱷᱚᱱ ᱢᱟ ᱵᱟᱝ ᱦᱩᱭ ᱟᱠᱟᱱᱟ ᱡᱮ ᱢᱟᱨᱟᱝ ᱵᱩᱨᱩ ᱦᱚᱸ ᱤᱱᱤ ᱜᱮ ᱟᱨ ᱦᱚᱨᱤ ᱦᱚᱸ ᱤᱱᱤ ᱠᱟᱱ ᱜᱮᱭᱟ᱾ ᱢᱮᱱᱠᱷᱟᱱ ᱚᱱᱟ ᱡᱟᱦᱟᱸ ᱢᱟᱲᱟᱝ ᱠᱚ ᱦᱚᱨᱤᱭᱮᱫ ᱛᱟᱦᱮᱱ, ᱚᱱᱟ ᱦᱚᱨᱤ ᱫᱚ ᱵᱚᱸᱜᱟᱣᱟᱜ ᱧᱩᱛᱩᱢ ᱦᱚᱨᱤ ᱫᱚ ᱵᱟᱝ ᱠᱟᱱᱟ, ᱚᱱᱟ ᱫᱚ ᱱᱟᱣᱟ ᱦᱚᱨ ᱨᱮ ᱵᱚᱞᱚ ᱜᱮ ᱦᱚᱨᱤ ᱵᱚᱞᱚ᱾ ᱢᱟᱱᱮ ᱦᱚᱲ ᱥᱟᱶᱛᱟ ᱠᱷᱚᱱᱟᱜ ᱵᱚᱸᱜᱟ ᱥᱟᱶᱛᱟ ᱨᱮ ᱪᱟᱞᱟᱜ ᱠᱟᱱᱟ, ᱚᱱᱟᱜᱮ ᱦᱚᱨᱤ ᱵᱚᱞᱚ᱾ ᱢᱮᱱᱮᱫ ᱫᱚ ᱦᱟᱸᱜ ᱦᱚᱨ ᱠᱷᱚᱱᱟᱜ ᱦᱚᱨᱤ ᱵᱚᱞ ᱱᱟ᱾ ᱵᱚᱞ, ᱦᱮᱸ᱾ ᱢᱟᱱᱮ ᱱᱟᱣᱟ ᱦᱚᱨ ᱠᱷᱚᱱᱟᱜ᱾ ᱱᱟᱣᱟ ᱦᱚᱨ, ᱱᱟᱣᱟ ᱦᱚᱨ ᱨᱮ ᱵᱚᱞᱚ ᱜᱮ ᱦᱚᱨᱤ ᱵᱚᱞ᱾ ᱟᱹᱰᱤ ᱱᱟᱯᱟᱭ ᱠᱟᱛᱷᱟ ᱵᱤᱱ ᱞᱟᱹᱭ ᱠᱮᱜᱼᱟ ᱵᱤᱱ᱾ ᱟᱨ ᱟᱨᱦᱚᱸ ᱵᱚᱱ ᱧᱮᱞ ᱟᱠᱟᱜᱼᱟ, ᱱᱤᱛ ᱚᱱᱟ ᱢᱟ ᱪᱟᱵᱟᱭᱮᱱ ᱛᱟᱵᱚᱱ ᱜᱮ, ᱢᱩᱪᱟᱹᱫ ᱮᱱ ᱜᱮᱭᱟ᱾ ᱢᱮᱱᱠᱷᱟᱱ ᱱᱚᱜᱼᱚᱭ ᱡᱮ ᱟᱨᱦᱚᱸ ᱢᱤᱫᱴᱤᱡ ᱵᱚᱱ ᱧᱩᱛᱩᱢᱟᱜ ᱠᱟᱱᱟ ᱛᱮᱞ ᱠᱷᱩᱨ, ᱱᱚᱣᱟ ᱫᱚ ᱦᱟᱸᱜ ᱪᱮᱫ ᱞᱮᱠᱟ ᱵᱚᱱ ᱛᱮᱞ ᱠᱷᱩᱨᱟᱜ ᱠᱟᱱᱟ? ᱪᱮᱫᱟᱜ ᱛᱮᱞ ᱠᱷᱩᱨ ᱵᱚᱱ ᱧᱩᱛᱩᱢ ᱠᱮᱜᱼᱟ? ᱢᱟᱱᱮ ᱛᱮᱞ ᱠᱷᱩᱨ ᱢᱮᱱᱮᱫ ᱫᱚ ᱠᱟᱱᱟ, ᱟᱵᱚ ᱡᱮᱢᱚᱱ ᱡᱟᱦᱟᱸᱭ ᱵᱚᱸᱜᱟ ᱛᱟᱞᱟᱭᱮᱱᱟᱭ, ᱵᱚᱸᱜᱟ ᱛᱟᱞᱟ ᱯᱚᱨᱮ ᱫᱚ ᱟᱵᱚ ᱢᱟᱱᱮ ᱛᱮᱞ ᱠᱷᱩᱨ ᱵᱟᱝ ᱛᱟᱵ ᱞᱮᱠᱷᱟᱱ ᱡᱟᱦᱟᱱᱟᱜ ᱟᱹᱥ ᱟᱢᱚᱞ ᱵᱟᱵᱚ ᱡᱚᱢ ᱫᱟᱲᱮᱭᱟᱜᱼᱟ, ᱢᱟᱱᱮ ᱪᱷᱩᱛ ᱨᱮᱵᱚ ᱛᱟᱦᱮᱱ ᱠᱟᱱᱟ᱾ ᱟᱫᱚ ᱛᱮᱞ ᱠᱷᱩᱨ ᱟᱵᱚ ᱛᱟᱵ ᱟᱵᱚ, ᱮᱱᱠᱷᱟᱱ ᱢᱟᱱᱮ ᱚᱱᱟ ᱡᱟᱦᱟᱸ ᱦᱟᱵᱟᱜ ᱠᱚ ᱢᱮᱛᱟᱜᱼᱟ, ᱢᱟᱱᱮ ᱡᱚᱢ ᱤᱸᱜᱩᱞ, ᱢᱟᱱᱮ ᱡᱚᱢ ᱫᱚ ᱵᱟᱵᱚ ᱡᱚᱢᱟ, ᱢᱟᱱᱮ ᱮᱭᱥᱮ ᱜᱮ, ᱢᱟᱱᱮ ᱚᱱᱟ ᱡᱩᱫᱤ ᱵᱚ ᱡᱚᱢ ᱤᱸᱜᱩᱞ ᱠᱮᱜᱼᱟ, ᱮᱱᱠᱷᱟᱱ ᱤᱱᱟᱹ ᱫᱚᱥᱟᱨ ᱠᱷᱚᱱ ᱫᱚ ᱟᱵᱚ ᱥᱩᱱᱩᱢ ᱦᱚᱸᱵᱚ ᱞᱟᱜᱟᱣ ᱫᱟᱲᱮᱭᱟᱜᱼᱟ ᱦᱚᱲᱢᱚ ᱨᱮ, ᱟᱨ ᱡᱤᱞ ᱦᱟᱹᱠᱩ ᱦᱚᱸᱵᱚ ᱡᱚᱢ ᱫᱟᱲᱮᱭᱟᱜᱼᱟ᱾ ᱟᱪᱪᱷᱟ, ᱟᱹᱰᱤ ᱱᱟᱯᱟᱭ ᱵᱤᱱ ᱞᱟᱹᱭ ᱠᱮᱫ ᱜᱚᱢᱠᱮ᱾ ᱦᱮᱸ, ᱚᱱᱟ ᱪᱤᱠᱟᱹ ᱜᱮ ᱦᱟᱸᱜ ᱱᱚᱣᱟ ᱫᱚ ᱦᱟᱸᱜ ᱠᱚ ᱛᱮᱞ ᱠᱷᱚᱨᱟ ᱠᱚ, ᱡᱟᱦᱟᱸ ᱫᱚ ᱨᱩᱠᱷᱟᱹ ᱛᱮᱵᱚᱱ ᱛᱟᱦᱮᱱᱟ, ᱩᱢ ᱱᱟᱲᱠᱟ ᱵᱟᱝ ᱦᱟᱸᱜ, ᱥᱩᱱᱩᱢ ᱥᱟᱵᱚᱱ ᱵᱟᱝ, ᱡᱤᱞ ᱦᱟᱹᱠᱩ ᱵᱟᱝ, ᱚᱱᱟ ᱞᱟᱹᱜᱤᱫ ᱦᱟᱸᱜ ᱛᱮᱞ ᱠᱷᱚᱨ ᱠᱚ ᱠᱚᱨᱟᱣ ᱛᱟᱵᱚᱱᱟ᱾ ᱠᱚᱨᱟᱣ ᱛᱟᱵᱚᱱᱟ᱾ ᱟᱨ ᱜᱚᱢᱠᱮ, ᱟᱹᱰᱤ ᱱᱟᱯᱟᱭ ᱵᱤᱱ ᱞᱟᱹᱭ ᱠᱮᱜᱼᱟ ᱵᱤᱱ᱾ ᱟᱨᱦᱚᱸ ᱤᱱᱟᱹ ᱦᱤᱞᱳᱜ ᱢᱤᱫᱴᱤᱡ ᱟᱨᱦᱚᱸ ᱥᱤᱢ ᱠᱚ ᱵᱚᱸᱜᱟᱭᱮᱭᱟ, ᱚᱱᱟ ᱫᱚ ᱦᱟᱸᱜ ᱠᱩᱞᱦᱤ ᱢᱩᱪᱟᱹᱫ ᱨᱮ᱾ ᱛᱚ ᱩᱱᱤ ᱫᱚ ᱦᱟᱸᱜ ᱟᱨ ᱪᱮᱫ ᱧᱩᱛᱩᱢ ᱦᱟᱸᱜ ᱠᱚ ᱚᱱᱠᱟ? ᱦᱮᱸ, ᱠᱩᱞᱦᱤ ᱧᱩᱛᱩᱢ ᱥᱤᱢ ᱵᱚᱸᱜᱟ ᱫᱚ ᱚᱱᱟ ᱫᱚ ᱦᱩᱭᱱᱟ ᱩᱢᱩᱞ ᱠᱷᱟᱹᱲ, ᱡᱟᱦᱟᱸ ᱱᱟᱦᱟᱜ ᱚᱸᱰᱮ ᱵᱟᱦᱨᱮ ᱵᱚ ᱚᱰᱚᱠ ᱠᱮᱫᱮᱭᱟ ᱪᱮ, ᱡᱮ ᱩᱱᱤ ᱫᱚ ᱥᱟᱹᱨᱤᱜᱮ ᱟᱵᱚᱣᱟᱜ ᱱᱚᱣᱟ ᱠᱟᱹᱢᱤ ᱦᱚᱨᱟᱭ ᱟᱸᱜᱚᱪ ᱠᱮᱜᱼᱟ ᱪᱮ ᱵᱟᱝ, ᱟᱨ ᱚᱱᱟ ᱠᱷᱟᱹᱛᱤᱨᱟᱜ ᱛᱮ ᱚᱱᱟ ᱥᱤᱢ ᱵᱚᱸᱜᱟ ᱠᱟᱛᱮᱫ ᱢᱤᱫᱴᱤᱡ ᱯᱷᱟᱹᱠᱲᱟᱹᱜ ᱫᱚ ᱱᱟᱦᱟᱜ ᱵᱚ ᱤᱭᱟᱹ ᱨᱮ ᱛᱚᱞ, ᱠᱟᱰᱮᱡ ᱨᱮ ᱛᱚᱞ ᱠᱟᱛᱮᱫ ᱟᱨ ᱵᱚ ᱫᱷᱟᱫᱽᱨᱟ ᱟᱹᱜᱩᱭᱟ᱾ ᱢᱟᱱᱮ ᱚᱸᱰᱮ ᱪᱤᱠᱟᱹ ᱦᱩᱭᱩᱜᱼᱟ, ᱚᱸᱰᱮ ᱥᱟᱨᱟ ᱢᱤᱫᱴᱤᱡ ᱠᱚ ᱵᱮᱱᱟᱣᱟ, ᱵᱮᱱᱟᱣ ᱯᱚᱨᱮ ᱚᱸᱰᱮ ᱵᱚᱸᱜᱟ ᱦᱩᱭᱩᱜᱼᱟ ᱚᱱᱟ ᱜᱚᱡ ᱥᱚᱡ ᱧᱩᱛᱩᱢ ᱛᱮ᱾ ᱵᱚᱸᱜᱟ ᱯᱚᱨᱮ ᱚᱱᱟ ᱯᱷᱟᱹᱠᱲᱟᱹᱜ ᱛᱮᱫ ᱚᱸᱰᱮ ᱠᱷᱚᱱ ᱜᱚᱦᱞᱟ ᱟᱹᱜᱩᱭᱟ ᱚᱲᱟᱜ, ᱚᱱᱟ ᱩᱢᱩᱞ ᱠᱷᱟᱹᱲ ᱡᱟᱦᱟᱸ ᱠᱚ ᱢᱮᱛᱟᱜᱼᱟ, ᱢᱟᱱᱮ ᱩᱱᱤᱭᱟᱜ ᱟᱛᱢᱟ ᱚᱲᱟᱜ ᱵᱚ ᱟᱹᱜᱩᱭᱮᱜᱼᱟ, ᱡᱮ ᱥᱮᱴᱮᱨᱚᱜ ᱠᱟᱱᱟ ᱪᱮ ᱵᱟᱝ᱾ ᱟᱨ ᱚᱸᱰᱮ ᱵᱤᱰᱟᱹᱣ ᱵᱟᱠᱷᱨᱟ ᱛᱮ ᱚᱲᱟᱜ ᱨᱮ ᱢᱤᱫᱴᱤᱡ ᱫᱷᱟᱫᱽᱨᱟ ᱦᱟᱴᱟᱜ ᱨᱮ ᱚᱱᱟ ᱫᱟᱠᱟ ᱟᱨ ᱫᱟᱜ ᱟᱨ ᱩᱛᱩ ᱚᱸᱰᱮ ᱵᱚ ᱫᱚᱦᱚ ᱠᱟᱜ ᱠᱟᱱᱟ, ᱡᱮ ᱥᱟᱹᱨᱤ ᱦᱤᱡᱩᱜ ᱠᱟᱱᱟ ᱥᱮ ᱵᱟᱝ᱾ ᱡᱩᱫᱤ ᱦᱤᱡᱩᱜ ᱠᱷᱟᱱ ᱚᱱᱟ ᱫᱟᱠᱟ ᱠᱟᱹᱴᱤᱡ ᱪᱷᱤᱛᱨᱟᱹᱣ ᱛᱟᱦᱮᱱᱟ, ᱮᱭᱟ ᱚᱱᱟ ᱫᱟᱜ ᱛᱟᱦᱮᱱᱟ ᱪᱮ ᱚᱱᱟ ᱫᱟᱜ ᱨᱮ ᱢᱤᱫ ᱵᱟᱨᱭᱟ ᱥᱟᱹᱠᱲᱤ ᱵᱚᱞᱚᱜᱼᱟ, ᱮᱱᱠᱷᱟᱱ ᱵᱚ ᱵᱩᱡᱟ ᱵᱟᱝᱟ ᱦᱮᱡ ᱮᱱᱟᱭ ᱢᱮᱱᱛᱮ᱾ ᱟᱹᱰᱤ ᱱᱟᱯᱟᱭ ᱵᱤᱱ ᱞᱟᱹᱭ ᱠᱮᱜᱼᱟ᱾ ᱟᱨ ᱜᱚᱢᱠᱮ, ᱟᱨᱦᱚᱸ ᱢᱤᱫᱴᱤᱡ ᱧᱮᱞᱚᱜᱼᱟ, ᱚᱸᱰᱮ ᱱᱚᱝᱠᱟ ᱠᱩᱢᱵᱷᱟ, ᱦᱮᱸ, ᱠᱩᱢᱵᱷᱟ ᱜᱮᱵᱚᱱ ᱢᱮᱱᱟ, ᱢᱟᱪᱟ ᱫᱚ ᱵᱟᱵᱚᱱ ᱢᱮᱱᱟ, ᱦᱩᱰᱤᱧ ᱞᱮᱠᱟ ᱛᱚ ᱢᱤᱫᱴᱤᱡ ᱛᱟᱦᱮᱱᱟ, ᱛᱚ ᱚᱱᱟ ᱠᱩᱢᱵᱷᱟ ᱢᱟᱪᱟ ᱡᱟᱜᱮ ᱦᱟᱸᱜ ᱠᱟᱱ ᱛᱟᱵᱚᱱᱟ, ᱛᱚ ᱚᱱᱟ ᱦᱟᱸᱜ ᱪᱤᱞᱤ ᱠᱚ ᱵᱮᱱᱟᱣᱟ ᱚᱸᱰᱮ ᱦᱟᱸᱜ ᱠᱩᱞᱦᱤ ᱢᱩᱪᱟᱹᱫ? ᱚ, ᱠᱩᱞᱦᱤ ᱢᱩᱪᱟᱹᱫ ᱨᱮ? ᱦᱳᱭ᱾ ᱚᱱᱟ ᱠᱩᱢᱵᱟᱹ᱾ ᱦᱳᱭ᱾ ᱚᱱᱟ ᱠᱩᱢᱵᱟᱹ ᱫᱚ ᱱᱚᱣᱟ ᱠᱷᱚᱱ ᱮᱦᱚᱵ ᱟᱠᱟᱱᱟ, ᱦᱟᱱᱟ, ᱚᱱᱟ ᱫᱚ ᱱᱟᱦᱟᱜ ᱯᱳᱭᱞᱳ ᱮᱦᱚᱵ ᱫᱚ ᱠᱟᱱ ᱛᱟᱵᱚᱱᱟ ᱟᱵᱚᱣᱟᱜ ᱦᱟᱱᱟ, ᱪᱮᱫ ᱠᱚ ᱞᱟᱹᱭᱟ, ᱥᱟᱠᱨᱟᱛ ᱯᱟᱛᱟ ᱨᱮ᱾ ᱚᱱᱮ ᱥᱟᱠᱨᱟᱛ ᱯᱟᱛᱟ ᱨᱮ ᱡᱟᱦᱟᱸ ᱠᱷᱚᱱᱟᱜ ᱮᱦᱚᱵ ᱟᱠᱟᱱᱟ ᱚᱱᱟ ᱡᱤᱱᱤᱥ ᱫᱚ, ᱚᱱᱟ ᱵᱩᱲᱦᱤ ᱠᱩᱢᱵᱟᱹ᱾ ᱚᱱᱮ ᱡᱟᱦᱟᱸ ᱥᱟᱠᱨᱚ ᱵᱩᱲᱦᱤ ᱡᱟᱦᱟᱸ ᱠᱚ ᱤᱭᱟᱹ ᱞᱮᱫ, ᱨᱟᱯᱟᱜ ᱞᱮᱫᱮ ᱪᱮ, ᱚᱸᱰᱮ ᱠᱷᱚᱱ ᱱᱚᱣᱟ ᱡᱤᱱᱤᱥ ᱫᱚ ᱮᱦᱚᱵ ᱟᱠᱟᱱᱟ᱾ ᱟᱫᱚ ᱚᱱᱟ ᱫᱚ ᱵᱩᱲᱦᱤ ᱠᱩᱢᱵᱟᱹ ᱵᱚ ᱨᱟᱯᱟᱜ ᱠᱮᱜᱼᱟ, ᱨᱟᱯᱟᱜ ᱠᱟᱛᱮ ᱚᱸᱰᱮ ᱠᱷᱚᱱᱟᱜ ᱚᱱᱮ ᱵᱚᱸᱜᱟ ᱵᱩᱨᱩ ᱠᱟᱛᱮ ᱚᱸᱰᱮ ᱠᱷᱚᱱᱟᱜ ᱜᱮ ᱱᱚᱣᱟ ᱡᱤᱱᱤᱥ ᱫᱚ, ᱚᱱᱟ ᱤᱭᱟᱹ ᱠᱚᱫᱚ ᱵᱚ ᱟᱹᱜᱩ ᱛᱚᱨᱟᱭᱮᱜᱼᱟ, ᱚᱱᱟ ᱯᱷᱟᱹᱠᱲᱟᱹᱜ ᱠᱚᱫᱚ᱾ ᱱᱚᱝᱠᱟ ᱦᱚᱸ ᱟᱸᱡᱚᱢ ᱟᱠᱟᱱᱟ, ᱡᱟᱦᱟᱸ ᱞᱮᱠᱟ ᱡᱮ ᱩᱱᱤ ᱩᱭᱦᱟᱹᱨ ᱠᱮᱜᱼᱟ ᱡᱮ ᱤᱧ ᱥᱮᱱ ᱞᱮᱱᱠᱷᱟᱱ ᱛᱟᱦᱚᱞᱮ ᱛᱚ ᱟᱞᱮᱭᱟᱜ ᱢᱟᱹᱱᱢᱤ ᱠᱚᱣᱟᱜ ᱢᱟᱱᱮ ᱜᱩᱡᱩᱜ ᱨᱮᱱᱟᱜ ᱥᱤᱢᱟᱹ ᱜᱮ ᱵᱟᱭ ᱛᱟᱦᱮᱱᱟ, ᱮᱱᱠᱷᱟᱱ ᱟᱹᱰᱤ ᱜᱟᱱ ᱱᱚᱝᱠᱟ ᱞᱮ ᱥᱟᱸᱜᱮᱜ ᱟᱞᱮ ᱢᱮᱱᱛᱮ᱾ ᱮᱱᱠᱷᱟᱱ ᱩᱱᱤ ᱩᱭᱦᱟᱹᱨ ᱠᱮᱜᱼᱟ, ᱛᱟᱦᱚᱞᱮ ᱤᱧ ᱫᱚ ᱵᱟᱹᱧ ᱨᱩᱣᱟᱹᱲ ᱥᱮᱱᱚᱜᱼᱟ᱾ ᱛᱟᱦᱚᱞᱮ ᱩᱱ ᱨᱮᱠᱚ ᱩᱱᱠᱩ ᱠᱚ ᱩᱭᱦᱟᱹᱨ ᱠᱮᱜᱼᱟ ᱟᱹᱛᱩ ᱦᱚᱲ ᱠᱚ ᱡᱮ ᱱᱤᱛᱚᱜ ᱦᱚᱸ ᱵᱟᱭ ᱦᱤᱡᱩᱜ ᱠᱟᱱ ᱫᱚ, ᱛᱟᱦᱚᱞᱮ ᱩᱱᱤ ᱫᱚ ᱵᱟᱭ ᱦᱤᱡᱩᱜᱼᱟ, ᱛᱟᱦᱚᱞᱮ ᱫᱮ ᱱᱚᱣᱟ ᱫᱚᱵᱚᱱ ᱨᱟᱯᱟᱜ ᱠᱟᱜᱼᱟ ᱵᱚᱱ ᱱᱚᱣᱟ ᱫᱚ᱾ ᱱᱚᱝᱠᱟ ᱦᱚᱸ ᱟᱸᱡᱚᱢ ᱟᱠᱟᱱᱟ᱾ ᱱᱚᱣᱟ ᱢᱟ ᱞᱟᱝ ᱜᱟᱞᱚᱪ ᱠᱮᱫ ᱜᱮᱭᱟ ᱞᱟᱝ, ᱡᱟᱦᱟᱸ ᱞᱮᱠᱟ ᱱᱚᱣᱟ ᱛᱮᱞ ᱠᱷᱚᱨ ᱵᱟᱠᱷᱨᱟ, ᱛᱮᱞ ᱠᱷᱚᱨ ᱵᱟᱠᱷᱨᱟ ᱡᱟᱦᱟᱸ ᱜᱮᱞᱟᱝ ᱜᱟᱞᱚᱪ ᱠᱮᱜᱼᱟ ᱞᱟᱝ᱾ ᱟᱨ ᱮᱱᱠᱷᱟᱱ ᱜᱚᱢᱠᱮ, ᱟᱹᱰᱤ ᱱᱟᱯᱟᱭ ᱛᱮᱦᱮᱧᱟᱜ ᱡᱟᱦᱟᱸ ᱵᱷᱟᱸᱰᱟᱱ ᱵᱟᱵᱚᱫ ᱛᱮᱞᱟᱝ ᱜᱟᱞᱚᱪ ᱠᱮᱜᱼᱟ ᱞᱟᱝ᱾ ᱟᱨ ᱢᱟ ᱮᱱᱠᱷᱟᱱ ᱱᱤᱛ ᱫᱚ ᱦᱟᱸᱜ ᱛᱮᱦᱮᱧ ᱫᱚ ᱱᱤᱝᱠᱟᱹ ᱜᱮ, ᱟᱨ ᱱᱮᱠᱥᱴ ᱨᱮ ᱟᱨᱚ ᱯᱚᱨᱮ ᱦᱟᱸᱜ ᱫᱷᱟᱯ ᱨᱮ ᱟᱨᱦᱚᱸ ᱞᱟᱝ ᱧᱟᱯᱟᱢᱟ ᱟᱨ ᱩᱱᱨᱮ ᱟᱨᱦᱚᱸ ᱜᱟᱞᱚᱪ ᱦᱩᱭᱩᱜᱼᱟ᱾ ᱟᱨ ᱱᱚᱣᱟ ᱠᱷᱟᱹᱛᱤᱨ ᱢᱟ ᱛᱚᱵᱮ ᱟᱹᱞᱤᱧ ᱯᱟᱦᱴᱟ ᱥᱮᱫ ᱠᱷᱚᱱᱟᱜ ᱥᱟᱹᱜᱩᱱ ᱡᱚᱦᱟᱨ᱾ ᱢᱟ ᱡᱚᱦᱟᱨ, ᱡᱚᱦᱟᱨ, ᱡᱚᱦᱟᱨ᱾